ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱵᱤᱴᱤ ᱟᱭᱳ, ᱠᱟᱹᱴᱤᱡ ᱵᱚᱱ ᱠᱩᱞᱤ ᱧᱚᱜᱮᱭᱟ ᱵᱤᱴᱤ ᱚᱠᱟ ᱞᱮᱠᱟ ᱢᱮᱱᱟᱭᱟ᱾ ᱮ ᱜᱚ, ᱵᱤᱴᱤ ᱚᱠᱟ ᱞᱮᱠᱟ ᱢᱮᱱᱟᱭᱟ? ᱵᱤᱴᱤ ᱵᱟ? ᱦᱳᱭ᱾ ᱱᱚᱨᱢᱟᱞ ᱫᱚ ᱱᱚᱨᱢᱟᱞ ᱫᱷᱟᱨᱟ ᱜᱮ ᱢᱮᱱᱟᱭᱟ᱾ ᱦᱮᱸ᱾ ᱢᱮᱱᱠᱷᱟᱱ ᱟᱹᱰᱤ ᱡᱳᱨᱮ ᱦᱟᱹᱥᱩᱭᱮ ᱠᱟᱱᱟ᱾ ᱦᱟᱹᱥᱩᱭᱮ ᱠᱟᱱᱟ ᱪᱤᱠᱟᱹᱛᱮ? ᱯᱩᱭᱞᱩ ᱫᱷᱟᱣ ᱞᱮᱸᱜᱟ ᱛᱤ ᱨᱮᱠᱚ ᱯᱟᱹᱴᱤ ᱠᱮᱫᱮᱭᱟ᱾ ᱟᱪᱪᱷᱟ, ᱯᱷᱟᱥᱴ ᱦᱤᱞᱳᱜ᱾ ᱦᱳᱭ᱾ ᱦᱮᱸ᱾ ᱚᱱᱟ ᱪᱷᱟᱲᱟ ᱮᱱᱛᱮ ᱥᱮᱞᱟᱭᱤᱱ ᱵᱟᱭ ᱪᱟᱞᱟᱣ ᱞᱮᱱᱟ᱾ ᱢᱤᱫ ᱫᱤᱱ ᱵᱟᱨᱥᱤᱧ ᱯᱚᱨᱮ᱾ ᱦᱮᱸ, ᱤᱱᱟᱹ ᱯᱚᱨᱮ? ᱤᱱᱟᱹ ᱯᱚᱨᱮ ᱡᱚᱡᱚᱢ ᱛᱤ ᱨᱮᱠᱚ ᱯᱟᱹᱴᱤ ᱠᱮᱫᱮᱭᱟ᱾ ᱚᱱᱟ ᱦᱚᱸ ᱵᱟᱨᱥᱤᱧ ᱜᱟᱱ? ᱚᱱᱟ ᱦᱚᱸ ᱵᱟᱨᱥᱤᱧ, ᱦᱮᱸ᱾ ᱢᱟᱱᱮ 4 ᱫᱤᱱ ᱦᱩᱭᱱᱟ᱾ 4 ᱫᱤᱱ᱾ ᱛᱟᱨᱯᱚᱨᱮ ᱛᱮᱦᱮᱧ ᱫᱚ? ᱦᱟᱸᱜ, ᱚᱱᱟ ᱠᱚ ᱵᱟᱭ ᱪᱟᱹᱞᱩ ᱞᱮᱱᱠᱷᱟᱱ, ᱦᱮᱸ, ᱡᱟᱸᱜᱟ ᱨᱮ ᱯᱚᱨᱮ ᱠᱚ ᱯᱟᱹᱴᱤ ᱠᱟᱫᱮᱭᱟ ᱱᱚᱜᱼᱚᱭ᱾ ᱟᱪᱪᱷᱟ᱾ ᱟᱨ ᱱᱚᱣᱟ ᱜᱮ ᱦᱟᱸᱜ ᱠᱮᱭᱟᱨ ᱦᱩᱭᱩᱜ ᱠᱟᱱᱟ᱾ ᱛᱮᱦᱮᱧ ᱫᱚ ᱱᱚᱜᱼᱚᱭ ᱡᱟᱸᱜᱟ ᱨᱮᱠᱚ ᱯᱟᱹᱴᱤ ᱠᱟᱫᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱟᱹᱥᱩᱭᱮ ᱠᱟᱱᱟ ᱟᱨ ᱡᱟᱹᱯᱤᱫ ᱠᱟᱜᱼᱟᱭ᱾ ᱦᱳᱭ᱾ ᱡᱟᱸᱜᱟ ᱥᱮᱱᱛᱮ ᱛᱮᱦᱮᱧ ᱫᱚ ᱤᱧᱡᱮᱠᱥᱚᱱ ᱠᱚ ᱮᱢ ᱠᱟᱣᱫᱮᱭᱟ᱾ ᱛᱚ ᱚᱱᱟ ᱠᱷᱟᱹᱛᱤᱨ ᱱᱤᱛ ᱟᱹᱰᱤ ᱡᱳᱨᱮ ᱨᱟᱜᱮᱫ ᱛᱟᱦᱮᱸᱜ ᱟᱭ, ᱱᱤᱛ ᱫᱚᱭ ᱡᱟᱹᱯᱤᱫ ᱠᱟᱜᱼᱟᱭ ᱦᱟᱸᱜ ᱨᱟᱜ ᱨᱟᱜ ᱛᱮᱜᱮ᱾ ᱮᱵᱷᱮᱱᱚᱜ ᱠᱷᱟᱱ ᱟᱨᱦᱚᱸ ᱦᱟᱸᱜ ᱦᱟᱹᱥᱩᱭᱟ, ᱟᱨᱦᱚᱸ ᱨᱟᱜᱟᱭ ᱦᱟᱸᱜ᱾ ᱟᱫᱚ ᱛᱮᱦᱮᱧ ᱫᱚ ᱰᱤᱥᱪᱟᱨᱡᱽ ᱦᱩᱭᱩᱜᱼᱟ ᱥᱮ ᱵᱟᱝ? ᱟᱫᱚ ᱰᱟᱠᱛᱚᱨ ᱠᱚ ᱦᱮᱡ ᱞᱮᱱ ᱜᱮ ᱵᱟᱰᱟᱭᱚᱜᱼᱟ᱾ ᱰᱟᱠᱛᱚᱨ ᱜᱮ ᱦᱟᱸᱜ ᱠᱚ ᱞᱟᱹᱭᱟ᱾